ᱥᱤᱨᱤᱭᱟᱞ ᱛᱮ, ᱢᱤᱫ ᱥᱤᱨᱤᱭᱟᱞ ᱛᱮ ᱟᱹᱰᱤ ᱨᱟᱹᱥᱠᱟᱹ ᱛᱮ, ᱠᱩᱥᱤ ᱛᱮ, ᱠᱩᱥᱤ ᱛᱮ, ᱨᱟᱹᱥᱠᱟᱹ ᱛᱮ ᱱᱟᱣᱟ ᱥᱮᱨᱢᱟ ᱵᱚ ᱨᱟᱹᱥᱠᱟᱹ ᱛᱮ ᱟᱵᱚ ᱢᱟᱲᱟᱝ ᱵᱚ ᱡᱚᱯᱚᱦᱟᱨᱚᱜᱼᱟ᱾ ᱟᱹᱰᱤ ᱨᱟᱹᱥᱠᱟᱹ, ᱟᱹᱰᱤ ᱨᱟᱹᱥᱠᱟᱹ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱚᱝᱠᱟ ᱜᱮ ᱟᱵᱚ ᱫᱚ, ᱟᱵᱚ ᱦᱚᱲ ᱠᱚᱫᱚ ᱱᱚᱝᱠᱟ ᱜᱮ ᱮᱱᱮ ᱱᱟᱝᱜᱮ ᱥᱚᱱᱚᱛ ᱥᱟᱱᱛᱟᱲ ᱫᱚᱵᱚ ᱞᱮᱠᱷᱟᱜ ᱟᱵᱚ᱾ ᱱᱚᱣᱟ ᱥᱚᱱᱚᱛ ᱥᱟᱱᱛᱟᱲ ᱨᱮ ᱯᱤᱞᱪᱩ ᱦᱟᱲᱟᱢ ᱯᱤᱞᱪᱩ ᱵᱩᱲᱦᱤ ᱛᱤᱠᱤᱱ ᱠᱤᱱ ᱞᱟᱹᱭ ᱦᱚᱴᱚ ᱟᱠᱟᱫ ᱦᱚᱨ ᱰᱟᱦᱟᱨ ᱜᱮᱵᱚ ᱯᱟᱸᱡᱟ ᱟᱠᱟᱫ ᱟᱵᱚ᱾ ᱟᱭᱢᱟ ᱥᱟᱨᱦᱟᱣ᱾ ᱮᱱᱛᱮ ᱤᱧ ᱯᱤᱞᱪᱩ ᱵᱟᱵᱟ ᱯᱤᱞᱪᱩ ᱟᱭᱳ ᱴᱷᱮᱱᱤᱧ ᱜᱚᱰᱚᱜ ᱠᱟᱱ, ᱡᱚᱦᱟᱨᱚᱜ ᱠᱟᱹᱱᱟᱹᱧ᱾ ᱟᱹᱰᱤ ᱨᱟᱹᱥᱠᱟᱹ ᱟᱹᱭᱠᱟᱹᱜ ᱠᱟᱱᱟ, ᱟᱹᱰᱤ ᱯᱟᱞᱮᱱᱚᱜ ᱥᱟᱱᱟᱢ ᱠᱚᱜᱮ᱾ ᱯᱮ ᱢᱟᱦᱟ, ᱯᱮ ᱥᱮᱨᱢᱟ ᱨᱮᱭᱟᱜ ᱢᱟᱜᱽ ᱵᱚᱸᱜᱟ ᱢᱩᱞᱩᱜ ᱢᱤᱫ ᱮᱢᱤ ᱠᱟᱱᱟ, ᱱᱟᱣᱟ ᱥᱮᱨᱢᱟ ᱵᱚ ᱥᱟᱹᱜᱩᱱᱮ ᱠᱟᱱᱟ᱾ ᱟᱫᱚ ᱚᱱᱟ ᱡᱚᱛᱚ ᱦᱚᱲ ᱵᱚ ᱢᱮᱱᱟ ᱟᱨ ᱵᱮᱞᱩᱱ ᱵᱚ ᱯᱚᱥᱟᱜᱟ᱾ ᱚᱱᱟ ᱤᱫᱤ ᱠᱟᱛᱮ ᱢᱟ ᱢᱤᱫᱴᱟᱝ ᱜᱨᱩᱯ ᱯᱷᱳᱴᱳ ᱵᱟᱵᱚ ᱩᱴᱷᱟᱹᱣᱟ᱾ Ready? One, two, three, start! ᱚᱠᱚᱭ ᱥᱟᱨᱮᱡᱟ ᱚᱱᱟ ᱫᱚ ᱵᱟᱝ ᱜᱟᱱᱚᱜᱼᱟ, ᱚᱠᱚᱭ ᱥᱟᱨᱮᱡᱟ ᱚᱱᱟ ᱫᱚ ᱵᱟᱝ ᱜᱟᱱᱚᱜᱼᱟ᱾ ᱡᱚᱛᱚ ᱦᱚᱲ ᱵᱚ ᱯᱚᱥᱟᱜᱟ, ᱥᱟᱨᱮᱡ ᱠᱚᱫᱚ ᱵᱟᱝᱟ᱾ ᱛᱤᱱᱟᱹᱜ ᱨᱟᱹᱥᱠᱟᱹ ᱛᱮᱯᱮ ᱥᱟᱹᱜᱩᱱ ᱫᱟᱨᱟᱢ ᱠᱮᱫᱮᱭᱟ? ᱟᱹᱰᱤ ᱨᱟᱹᱥᱠᱟᱹ ᱛᱮ? ᱟᱹᱰᱤ ᱟᱹᱰᱤ ᱥᱟᱨᱦᱟᱣ᱾ ᱟᱫᱚ ᱨᱟᱹᱥᱠᱟᱹ ᱢᱟ ᱥᱮᱨᱢᱟ ᱨᱮ ᱮᱦᱚᱵ ᱪᱟᱸᱫᱚ ᱫᱚ ᱚᱠᱟ ᱠᱟᱱᱟ? ᱢᱟᱜᱽ ᱵᱚᱸᱜᱟ᱾ ᱢᱟᱜᱽ ᱵᱚᱸᱜᱟ ᱛᱮᱦᱮᱧ ᱫᱚ ᱢᱩᱞᱩᱜ ᱢᱤᱫ ᱮᱢᱤ ᱠᱟᱱᱟ, ᱦᱮᱸ? ᱟᱪᱪᱷᱟ, ᱱᱚᱣᱟ ᱢᱩᱞᱩᱜ ᱢᱤᱫ ᱮᱢᱤ ᱨᱮᱫᱚ ᱱᱟᱣᱟ ᱥᱮᱨᱢᱟ ᱛᱟᱵᱚ ᱥᱟᱹᱜᱩᱱ ᱫᱟᱨᱟᱢ ᱠᱮᱫᱮᱭᱟ ᱵᱚ, ᱡᱮ? ᱟᱫᱚ ᱚᱱᱟ ᱤᱫᱤ ᱠᱟᱛᱮ ᱠᱷᱟᱹᱞᱤ ᱟᱯᱮ ᱜᱮᱯᱮ ᱢᱩᱞᱩᱜ ᱢᱤᱫ ᱟᱠᱟᱱᱟ ᱪᱮ ᱟᱭᱳ ᱛᱟᱠᱚ ᱦᱚᱸ ᱢᱮᱱᱟᱜ ᱠᱚᱣᱟ? ᱡᱚᱛᱚ ᱦᱚᱲ ᱜᱮ᱾ ᱡᱚᱛᱚ ᱦᱚᱲ ᱜᱮ? ᱦᱳᱭ᱾ ᱟᱹᱰᱤ ᱟᱹᱰᱤ ᱥᱟᱨᱦᱟᱣ᱾ ᱱᱟᱣᱟ ᱥᱮᱨᱢᱟ᱾ ᱱᱟᱣᱟ ᱥᱮᱨᱢᱟ? ᱦᱳᱭ᱾ ᱟᱪᱪᱷᱟ, ᱱᱟᱣᱟ ᱥᱮᱨᱢᱟ ᱡᱟᱱᱩᱣᱟᱨᱤ ᱢᱟᱥ 1 ᱛᱟᱹᱨᱤᱠᱷ ᱨᱮ ᱯᱟᱲᱟᱣᱮᱱ ᱫᱚ? ᱚᱱᱟ ᱫᱚ ᱪᱷᱟᱹᱛᱤᱠ ᱠᱚᱣᱟᱜ ᱤᱭᱟᱹ ᱠᱟᱱ ᱫᱚ ᱱᱟᱣᱟ ᱥᱮᱨᱢᱟ᱾ ᱪᱷᱟᱹᱛᱤᱠ ᱠᱚᱣᱟᱜ ᱠᱟᱱᱟ? ᱦᱳᱭ᱾ ᱮᱱᱠᱷᱟᱱ ᱱᱚᱣᱟ ᱫᱚ ᱚᱠᱚᱭᱟᱜ ᱠᱟᱱᱟ? ᱱᱚᱣᱟ ᱫᱚ ᱟᱵᱚ ᱥᱟᱱᱛᱟᱲ ᱠᱚᱣᱟᱜ ᱠᱟᱱᱟ᱾ ᱥᱟᱱᱛᱟᱲ ᱠᱚᱣᱟᱜ ᱠᱷᱮᱨᱣᱟᱲ ᱵᱚᱝᱥᱚᱣᱟᱜ ᱠᱟᱱᱟ ᱪᱮ ᱚᱠᱚᱭᱟᱜ ᱠᱟᱱᱟ? ᱠᱷᱮᱨᱣᱟᱲ ᱵᱚᱝᱥᱚ᱾ ᱠᱷᱮᱨᱣᱟᱲ ᱵᱚᱝᱥᱚ ᱠᱚᱣᱟᱜ ᱠᱟᱱᱟ᱾ ᱠᱷᱮᱨᱣᱟᱲ ᱵᱚᱝᱥᱚ ᱠᱚᱣᱟᱜ, ᱥᱟᱱᱛᱟᱲ ᱠᱚᱣᱟᱜ ᱫᱚ ᱦᱩᱭᱩᱜ ᱠᱟᱱᱟ ᱥᱮᱨᱢᱟ ᱨᱮᱭᱟᱜ ᱮᱦᱚᱵ ᱪᱟᱸᱫᱚ ᱨᱮᱭᱟᱜ ᱮᱦᱚᱵ ᱫᱤᱱ ᱠᱟᱱᱟ, ᱪᱮ ᱵᱟᱝ ᱛᱮ? ᱦᱮᱸ᱾ ᱟᱪᱪᱷᱟ, ᱪᱚ ᱟᱠᱟᱫ ᱠᱚᱣᱟ? ᱟᱞᱮ ᱥᱩᱢᱩᱝ ᱫᱚ ᱵᱟᱝᱟ, ᱡᱚᱛᱚ ᱦᱚᱲ ᱜᱮ᱾ ᱡᱚᱛᱚ ᱦᱚᱲ ᱫᱚ ᱚᱠᱚᱭ ᱠᱚ? ᱟᱭᱳ ᱠᱚ, ᱵᱟᱵᱟ ᱠᱚ, ᱫᱟᱫᱟ ᱠᱚ, ᱦᱤᱞᱤ ᱠᱚ, ᱪᱮ ᱵᱟᱝ ᱛᱮ? ᱪᱮ ᱟᱨ ᱚᱠᱚᱭ ᱠᱚ? ᱦᱮᱸ᱾ ᱟᱫᱚ ᱪᱮᱫ ᱞᱮᱠᱟ ᱛᱮᱦᱮᱧ ᱫᱚ ᱢᱤᱫ ᱜᱷᱟᱹᱲᱤ ᱨᱮ ᱡᱮᱛᱮ ᱫᱟᱹᱭ ᱠᱚᱠᱚ ᱯᱮ ᱦᱤᱡᱩᱜ ᱠᱟᱱ ᱫᱚ, ᱪᱮᱫ ᱞᱮᱠᱟ ᱨᱟᱹᱥᱠᱟᱹ? ᱪᱟᱸᱫᱚᱭ ᱟᱬᱜᱚ ᱟᱠᱟᱱ ᱠᱷᱟᱹᱛᱤᱨ ᱛᱮ ᱱᱟᱣᱟ ᱥᱮᱨᱢᱟ ᱨᱮ ᱱᱚᱣᱟ ᱫᱚᱞᱮ ᱡᱚᱢᱮᱜᱼᱟ᱾ ᱟᱨ ᱠᱟᱞᱚᱢ ᱱᱚᱝᱠᱟ ᱜᱮ ᱥᱚᱢᱚᱭ ᱥᱮᱴᱮᱨᱚᱜ᱾ 2023 ᱥᱮᱨᱢᱟ᱾ ᱪᱮᱫ ᱞᱮᱠᱟ ᱨᱮᱯᱮ ᱛᱟᱭᱚᱢ ᱮᱱᱟ? ᱛᱟᱭᱱᱚᱢ ᱧᱚᱜ ᱮᱱᱟᱞᱮ, ᱠᱟᱹᱢᱤ ᱛᱟᱦᱮᱸ ᱠᱟᱱᱟ᱾ ᱮᱱᱮᱡ ᱥᱮᱨᱮᱧ ᱛᱮᱯᱮ ᱛᱟᱭᱚᱢ ᱮᱱᱟ ᱯᱟᱞᱮ?